ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱨᱮ᱾ ᱟᱨ ᱟᱥᱟᱧ ᱥᱟᱱᱟᱢ ᱠᱚ ᱱᱟᱯᱟᱭ ᱛᱮ ᱢᱮᱱᱟᱜ ᱯᱮᱭᱟ᱾ ᱛᱚ ᱛᱮᱦᱮᱧ ᱢᱤᱫᱴᱤᱡ ᱵᱷᱤᱰᱤᱭᱳ ᱟᱹᱜᱩ ᱠᱟᱛᱮᱧ ᱥᱮᱴᱮᱨ ᱠᱟᱱᱟ, ᱡᱟᱦᱟᱸ ᱫᱚ ᱦᱩᱭᱩᱜ ᱠᱟᱱᱟ ᱦᱳᱣᱟᱴᱥᱮᱯ ᱨᱮ ᱡᱟᱦᱟᱸ ᱠᱤᱪᱷᱩ ᱫᱤᱱ ᱞᱟᱦᱟ ᱡᱟᱦᱟᱸ ᱟᱯᱰᱮᱴ ᱦᱮᱡ ᱞᱮᱱᱟ, ᱚᱱᱟ ᱟᱯᱰᱮᱴ ᱨᱮ ᱚᱞ ᱛᱟᱦᱮᱸ ᱠᱟᱱᱟ ᱡᱮ ᱟᱵᱚᱣᱟᱜ ᱡᱟᱦᱟᱸ ᱥᱟᱱᱟᱢ ᱰᱟᱴᱟ ᱦᱳᱣᱟᱴᱥᱮᱯ ᱨᱮᱱᱟᱜ ᱩᱱᱤ ᱯᱷᱮᱥᱵᱩᱠ ᱥᱟᱶᱛᱮ ᱥᱮᱭᱟᱨᱟᱭ᱾ ᱛᱚ ᱤᱱᱟᱹ ᱠᱷᱟᱹᱛᱤᱨ ᱡᱟᱦᱟᱸ ᱦᱳᱣᱟᱴᱥᱮᱯ ᱨᱮᱱ ᱤᱭᱩᱡᱟᱨ ᱠᱚ ᱚᱱᱟ ᱰᱟᱴᱟ ᱥᱮᱭᱟᱨ ᱠᱷᱟᱹᱛᱤᱨ ᱟᱹᱰᱤ ᱦᱚᱲᱜᱮ ᱦᱳᱣᱟᱴᱥᱮᱯ ᱠᱷᱚᱱ ᱫᱚ ᱩᱰᱩᱠ ᱠᱟᱱᱟ ᱠᱚ, ᱡᱮᱢᱚᱱ ᱟᱱᱤᱱᱥᱴᱚᱞ ᱜᱤᱰᱤ ᱠᱟᱫᱟ ᱠᱚ, ᱮᱴᱟᱜ ᱮᱯ ᱵᱮᱵᱚᱦᱟᱨ ᱠᱚ ᱟᱨᱟᱢᱵᱚ ᱠᱟᱫᱟ, ᱡᱮᱢᱚᱱ ᱴᱮᱞᱤᱜᱨᱟᱢ, ᱥᱤᱜᱽᱱᱮᱞ᱾ ᱛᱚ ᱚᱱᱟ ᱠᱷᱟᱹᱛᱤᱨ ᱟᱹᱰᱤ ᱦᱚᱲ ᱜᱮᱠᱚ ᱟᱱᱤᱱᱥᱴᱚᱞ ᱜᱤᱰᱤ ᱠᱟᱫᱟ᱾ ᱤᱱᱟᱹ ᱠᱷᱟᱹᱛᱤᱨ ᱦᱳᱣᱟᱴᱥᱮᱯᱟᱜ ᱟᱹᱰᱤ ᱠᱚ ᱞᱚᱥ ᱠᱟᱱ ᱠᱷᱟᱹᱛᱤᱨ ᱩᱱᱤ ᱫᱚ 17 ᱛᱟᱹᱨᱤᱠᱷ ᱦᱤᱞᱳᱜ ᱧᱮᱞ ᱠᱟᱜ ᱜᱮᱭᱟᱵᱚᱱ ᱡᱟᱹᱱᱤᱡ ᱥᱴᱮᱴᱟᱥ ᱨᱮ ᱪᱟᱞᱟᱣ ᱠᱟᱛᱮ, ᱥᱟᱱᱟᱢ ᱦᱚᱲᱜᱮ ᱥᱴᱮᱴᱟᱥ ᱨᱮ ᱩᱱᱤ ᱥᱟᱯᱷᱟ ᱥᱟᱹᱯᱷᱤ ᱢᱮᱱ ᱠᱟᱫᱟᱭ ᱡᱮ ᱟᱯᱮ ᱡᱟᱦᱟᱸ ᱞᱟᱦᱟᱛᱮ ᱡᱟᱦᱟᱸ ᱞᱮᱠᱟ ᱯᱮ ᱵᱮᱵᱚᱦᱟᱨᱮᱫ ᱛᱟᱦᱮᱸᱫ ᱚᱱᱠᱟ ᱜᱮᱯᱮ ᱵᱮᱵᱚᱦᱟᱨ ᱫᱟᱲᱮᱭᱟᱜᱼᱟ ᱦᱳᱣᱟᱴᱥᱮᱯ᱾ ᱛᱚ ᱟᱯᱮᱭᱟᱜ ᱪᱮᱫ ᱦᱚᱸ ᱵᱟᱭ ᱦᱟᱛᱟᱣᱟ᱾ ᱛᱚ ᱱᱤᱛᱚᱜ ᱮ ᱞᱟᱹᱭᱫᱟ, ᱛᱚ ᱚᱱᱠᱟ ᱯᱚᱨᱮᱛᱮ ᱦᱟᱸᱜ ᱠᱷᱟᱱ ᱪᱮᱫ ᱪᱤᱠᱟᱹᱜ ᱠᱟᱱᱟ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱚᱱᱟᱜᱮ ᱦᱚᱞᱟ ᱥᱴᱮᱴᱟᱥ ᱨᱮ ᱤᱧ ᱦᱚᱸᱧ ᱧᱮᱞ ᱠᱮᱫᱟ ᱡᱮ ᱟᱵᱚᱣᱟᱜ ᱪᱮᱫ ᱦᱚᱸ ᱵᱟᱭ ᱦᱟᱛᱟᱣᱟ᱾ ᱛᱚ ᱟᱹᱰᱤ ᱨᱟᱹᱥᱠᱟᱹ ᱨᱮᱱᱟᱜ ᱠᱷᱚᱵᱚᱨ, ᱡᱟᱦᱟᱸ ᱟᱹᱰᱤ ᱦᱚᱲ ᱠᱚ ᱵᱚᱛᱚᱨᱚᱜ ᱠᱟᱱ ᱛᱟᱦᱮᱸᱫ ᱡᱮ ᱡᱷᱚᱛᱚ ᱰᱟᱴᱟᱭ ᱦᱟᱛᱟᱣᱟ᱾ ᱛᱚ ᱤᱱᱟᱹ ᱠᱷᱟᱹᱛᱤᱨ ᱟᱱᱤᱱᱥᱴᱚᱞᱮᱫ ᱛᱟᱦᱮᱸ ᱠᱚ, ᱤᱱᱟᱹ ᱠᱷᱟᱹᱛᱤᱨ ᱜᱮ ᱩᱱᱤ ᱦᱳᱣᱟᱴᱥᱮᱯ ᱦᱚᱸ ᱥᱮ ᱰᱤᱥᱤᱥᱮᱱ ᱪᱮᱧᱡᱽ ᱠᱟᱛᱮᱫ ᱥᱮ ᱟᱵᱚ ᱞᱟᱹᱭᱫᱟᱭ ᱚᱱᱠᱟ ᱜᱮᱯᱮ ᱵᱮᱵᱚᱦᱟᱨ ᱫᱟᱲᱮᱭᱟᱜ ᱠᱟᱱᱟ᱾ ᱛᱟᱦᱚᱞᱮ ᱱᱤᱭᱟᱹ ᱠᱟᱛᱷᱟ ᱜᱮ ᱞᱟᱹᱭ ᱛᱮᱱᱟᱜ ᱛᱟᱦᱮᱸ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱤᱱ ᱢᱟᱨᱟᱝ ᱜᱮ᱾ ᱛᱚ ᱵᱷᱤᱰᱤᱭᱳ ᱡᱩᱫᱤ ᱵᱷᱟᱞᱮ ᱯᱮ ᱵᱩᱡᱽ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱜᱷᱚᱱᱴᱟ ᱦᱚᱸ ᱴᱤᱯᱟᱹᱣ ᱯᱮ ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱛᱚ ᱥᱟᱯᱳᱨᱴᱤᱧ ᱛᱟᱵᱚᱱ ᱯᱮ, ᱱᱚᱝᱠᱟ ᱜᱮ ᱟᱨᱚ ᱵᱷᱤᱰᱤᱭᱳ ᱟᱹᱜᱩ ᱠᱟᱛᱮᱧ ᱥᱮᱴᱮᱨᱚᱜᱼᱟ ᱟᱯᱮ ᱠᱚ ᱥᱟᱢᱟᱝ ᱨᱮ᱾ ᱛᱚ ᱛᱮᱦᱮᱧ ᱞᱮᱠᱟ ᱫᱚ ᱤᱱᱠᱟᱹ ᱜᱮ, ᱢᱟ ᱛᱟᱦᱚᱞᱮ᱾